ᱛᱚᱵᱮ ᱫᱩᱠ ᱫᱚ ᱱᱮᱜᱼᱮ ᱱᱤᱭᱟᱹ ᱜᱮ ᱡᱮ ᱵᱚᱞᱮ ᱩᱱᱤ ᱠᱚ ᱡᱚᱴᱮᱫ ᱠᱮᱫᱮᱭᱟ, ᱟᱡ ᱨᱮᱱ ᱠᱩᱲᱤ ᱨᱮᱱ ᱟᱡ ᱜᱚᱜᱚ ᱡᱟᱦᱟᱸᱭ ᱠᱟᱱᱟᱭ ᱱᱟᱦᱟᱜ, ᱩᱱᱤ ᱢᱤᱫᱴᱟᱝ ᱵᱟᱛᱟ ᱴᱷᱮᱸᱜᱟ ᱛᱮ ᱱᱟᱦᱟᱜ ᱫᱟᱞ ᱠᱮᱫᱮᱭᱟ᱾ ᱚᱠᱟ ᱴᱷᱮᱡ ᱫᱟᱞ ᱠᱟᱜ ᱢᱮ? ᱫᱟᱞ ᱜᱚᱡ ᱧᱮᱞ ᱠᱮᱫᱟ ᱢᱮ᱾ ᱟᱯᱱᱟᱨ ᱵᱟᱹᱦᱩ ᱠᱩᱲᱤ ᱪᱮᱛᱟᱱ ᱨᱮᱫᱚ ᱡᱚᱛᱚ ᱫᱩᱠ ᱫᱚ ᱠᱟᱛᱷᱟ, ᱩᱱᱤ ᱫᱟᱞ ᱥᱚᱸᱜᱮ ᱛᱮ ᱤᱧ ᱞᱮᱵᱮᱫ ᱠᱮᱫᱤᱧᱟ ᱵᱚᱦᱚᱜ ᱨᱮ᱾ ᱞᱮᱵᱮᱫ ᱠᱟᱜ ᱢᱮᱭᱟ, ᱦᱮᱸ, ᱞᱮᱵᱮᱫ᱾ ᱵᱟᱝ, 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 ᱟᱞᱚ ᱞᱮᱵᱮᱫ, ᱞᱮᱵᱮᱫ᱾ ᱟᱢ ᱥᱟᱶ ᱛᱮᱜᱮ ᱱᱤᱛᱚᱝ ᱵᱟᱹᱦᱩ ᱠᱩᱲᱤ ᱢᱮᱱᱟᱭᱟ, ᱫᱷᱟᱨᱱᱟ ᱨᱮ ᱫᱩᱲᱩᱵ ᱠᱟᱛᱮ ᱜᱮ ᱵᱟᱹᱦᱩ ᱠᱩᱲᱤᱢ ᱧᱟᱢ ᱨᱩᱣᱟᱹᱲ ᱠᱟᱫᱮᱭᱟ, ᱱᱮᱭᱟᱭᱮᱢ ᱧᱟᱢ ᱠᱟᱜᱼᱟ ᱠᱤ? ᱚᱱᱟ ᱟᱢ ᱴᱷᱮᱱ ᱠᱩᱠᱞᱤᱧ ᱫᱚᱦᱚᱭᱮᱫᱟ, ᱟᱢ ᱫᱤᱥᱚᱢ ᱦᱚᱲ ᱞᱟᱹᱭ ᱛᱟᱵᱚᱱ ᱢᱮ᱾ ᱵᱟᱝ, ᱤᱧ ᱴᱷᱮᱱ ᱱᱤᱛᱚᱝ ᱫᱚ ᱵᱟᱹᱦᱩ ᱠᱩᱲᱤ ᱫᱚ ᱵᱟᱹᱱᱩᱭᱟ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱤᱦᱤᱧ ᱥᱮᱴᱮᱨ ᱨᱮ ᱢᱮᱱᱟᱜ ᱵᱚᱱᱟ ᱫᱚᱠᱥᱤᱱ ᱫᱤᱱᱟᱡᱽᱯᱩᱨ ᱨᱮᱱᱟᱜ ᱜᱚᱝᱜᱟᱨᱟᱢᱯᱩᱨ ᱵᱞᱚᱠ ᱨᱮᱱᱟᱜ ᱠᱟᱴᱟᱵᱟᱲᱤ ᱮᱨᱤᱭᱟ ᱚᱱᱚᱱᱛᱚᱯᱩᱨ ᱟᱛᱩ ᱨᱮ᱾ ᱦᱮᱸ ᱜᱟᱛᱮ ᱠᱚ, ᱚᱱᱚᱱᱛᱚᱯᱩᱨ ᱟᱛᱩ ᱨᱮ ᱡᱟᱦᱟᱸ ᱞᱮᱠᱟ ᱱᱩᱭ ᱵᱚᱭᱦᱟ ᱵᱚᱱ ᱧᱮᱞᱮ ᱠᱟᱱᱟ, ᱥᱟᱢᱤᱨ ᱦᱮᱢᱵᱨᱚᱢ, ᱱᱟᱦᱟᱜ ᱚᱱᱚᱱᱛᱚᱯᱩᱨ ᱨᱮᱱ ᱠᱟᱱ ᱜᱮᱭᱟᱭ᱾ ᱡᱟᱦᱟᱸ ᱞᱮᱠᱟ ᱵᱟᱲᱟᱭᱚᱜ ᱠᱟᱱᱟ, ᱛᱚ ᱚᱱᱟ ᱦᱤᱥᱟᱹᱵ ᱞᱮᱠᱟ ᱛᱮᱜᱮ ᱱᱟᱦᱟᱜ ᱦᱤᱡᱩᱜ ᱦᱤᱡᱩᱜ ᱛᱮᱜᱮ, ᱯᱟᱸᱡᱟ ᱯᱟᱸᱡᱟ ᱛᱮᱜᱮ ᱱᱟᱦᱟᱜ ᱰᱟᱦᱟᱨ ᱨᱮᱞᱤᱧ ᱧᱟᱢ ᱞᱮᱫᱮᱭᱟ᱾ ᱚᱲᱟᱜ ᱦᱟᱹᱨᱤᱡ ᱫᱚ ᱵᱟᱝᱞᱤᱧ ᱪᱟᱞᱟᱣ ᱫᱟᱲᱮᱭᱟᱫᱟ, ᱰᱟᱦᱟᱨ ᱨᱮᱞᱤᱧ ᱧᱟᱯᱟᱢ ᱠᱮᱫᱮᱭᱟ᱾ ᱚᱱᱟ ᱠᱷᱟᱹᱛᱤᱨ ᱜᱮ ᱱᱟᱦᱟᱜ ᱰᱟᱦᱟᱨ ᱥᱮᱫ ᱨᱮᱜᱮ ᱱᱟᱦᱟᱜ ᱱᱩᱭᱟᱜ ᱡᱟᱦᱟᱸ ᱢᱚᱱᱮ ᱨᱮᱱᱟᱜ ᱠᱟᱛᱷᱟ ᱠᱟᱱ ᱛᱟᱭᱟ, ᱚᱱᱟ ᱠᱩᱠᱞᱤ ᱨᱮᱱᱟᱜ ᱞᱤᱧ ᱠᱩᱨᱩᱢᱩᱴᱩᱭᱮᱫ ᱠᱟᱱᱟ, ᱴᱷᱤᱠ ᱜᱮᱭᱟ? ᱟᱨ ᱢᱚᱱ ᱫᱤᱭᱮ ᱟᱸᱡᱚᱢ ᱛᱟᱵᱚᱱ ᱯᱮ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱡᱟᱦᱟᱸ ᱜᱨᱟᱣᱩᱱᱰ ᱨᱤᱯᱳᱨᱴ ᱠᱚᱵᱷᱟᱨ ᱵᱟᱠᱷᱨᱟ ᱛᱤᱧ ᱦᱮᱡ ᱟᱠᱟᱱᱟ, ᱡᱟᱦᱟᱸ ᱫᱚ ᱟᱵᱚ ᱦᱚᱞᱟ ᱢᱟᱫᱷᱮᱨ ᱨᱮᱱᱟᱜ ᱵᱷᱤᱰᱤᱭᱳ ᱨᱮᱵᱚᱱ ᱧᱮᱞ ᱞᱮᱫᱮᱭᱟ, ᱡᱟᱦᱟᱸ ᱧᱩᱛᱩᱢ ᱠᱟᱱ ᱛᱟᱭᱟ ᱥᱟᱢᱤᱨ ᱦᱮᱢᱵᱨᱚᱢ᱾ ᱦᱮᱸ ᱜᱟᱛᱮ ᱠᱚ, ᱡᱟᱦᱟᱸ ᱫᱚ ᱟᱵᱚ ᱥᱟᱶᱛᱮ ᱱᱤᱛᱚᱝ ᱫᱩᱲᱩᱵ ᱢᱮᱱᱟᱭᱟ, ᱥᱟᱹᱨᱤᱜᱮ ᱱᱩᱭ ᱥᱟᱶᱛᱮ ᱧᱟᱯᱟᱢᱚᱜ ᱞᱟᱹᱜᱤᱫ ᱛᱮ ᱟᱹᱰᱤ ᱥᱟᱺᱜᱤᱧ ᱠᱷᱚᱡ ᱱᱟᱦᱟᱜ ᱵᱟᱭᱢᱟᱱ ᱠᱚᱲᱟ ᱟᱨ ᱤᱧ ᱱᱟᱦᱟᱜ ᱞᱤᱧ ᱦᱮᱡ ᱟᱠᱟᱱᱟ᱾ ᱮᱭ ᱠᱷᱟᱹᱛᱤᱨ ᱛᱮ ᱛᱮᱦᱮᱧ ᱡᱟᱦᱟᱸ ᱟᱫᱷᱟ ᱟᱫᱷᱩᱨᱟ ᱵᱚᱱ ᱵᱟᱲᱟᱭ ᱠᱟᱜᱼᱟ ᱱᱤᱭᱩᱡᱽ ᱨᱮ, ᱡᱟᱦᱟᱸ ᱵᱚᱱ ᱧᱮᱞ ᱞᱮᱫᱟ ᱡᱮ ᱵᱚᱞᱮ ᱫᱷᱟᱨᱱᱟ ᱨᱮᱭ ᱫᱩᱲᱩᱵ ᱞᱮᱱᱟ, ᱢᱮᱱᱠᱷᱟᱱ ᱡᱟᱵ ᱫᱷᱟᱨᱱᱟ ᱨᱮ ᱫᱩᱲᱩᱵ ᱞᱮᱱᱟ, ᱫᱩᱲᱩᱵ ᱛᱟᱭᱚᱢ ᱡᱮ ᱵᱚᱞᱮ ᱫᱷᱟᱨᱱᱟ ᱨᱮᱢᱟᱭ ᱢᱮᱱ ᱦᱚᱪᱚ ᱞᱮᱫᱟ ᱱᱚᱝᱠᱟ ᱜᱮ ᱡᱮ ᱵᱚᱞᱮ ᱡᱟᱵ ᱩᱱᱤ ᱵᱟᱹᱦᱩ ᱠᱩᱲᱤ ᱤᱧ ᱵᱟᱝ ᱠᱚ ᱤᱢᱟᱹᱧᱟ ᱥᱮ ᱱᱚᱰᱮ ᱤᱧᱟᱹᱜ ᱡᱟᱦᱟᱱᱟᱜ ᱯᱷᱟᱭᱥᱟᱞᱟ ᱵᱟᱝ ᱦᱩᱭᱩᱜᱚᱜᱼᱟ, ᱱᱟᱦᱟᱜ ᱫᱷᱟᱨᱱᱟ ᱠᱷᱚᱡ ᱤᱧ ᱵᱟᱹᱧ ᱵᱮᱨᱮᱫᱚᱜᱼᱟ, ᱱᱚᱣᱟ ᱠᱟᱛᱷᱟᱭ ᱢᱮᱱ ᱞᱮᱫᱟ᱾ ᱛᱚ ᱱᱚᱣᱟ ᱜᱮ ᱛᱮᱦᱮᱧ ᱱᱩᱭᱟᱜ ᱢᱚᱪᱟ ᱠᱷᱚᱱ ᱵᱚᱱ ᱟᱸᱡᱚᱢᱟ ᱟᱨ ᱵᱚᱱ ᱵᱟᱲᱟᱭᱟ, ᱵᱟᱲᱟᱭ ᱨᱮᱱᱟᱜ ᱵᱚᱱ ᱠᱩᱨᱩᱢᱩᱴᱩᱭᱟ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ ᱡᱮ ᱵᱚᱞᱮ ᱱᱩᱭ ᱪᱮᱫ ᱮ ᱢᱮᱱ ᱦᱚᱪᱚᱭᱮᱫᱟ, ᱡᱮ ᱵᱚᱞᱮ ᱡᱟᱵ ᱫᱷᱟᱨᱱᱟᱭ ᱫᱩᱲᱩᱵ ᱞᱮᱱᱟ, ᱢᱤᱫ ᱫᱤᱱ ᱧᱤᱫᱟᱹ ᱦᱚᱸᱭ ᱫᱩᱲᱩᱵ ᱞᱮᱱᱟ, ᱢᱚᱴᱟᱢᱩᱴᱤ 9ᱴᱟ, 9:30ᱴᱟ ᱫᱷᱟᱹᱨᱤᱡ ᱮ ᱫᱩᱲᱩᱵ ᱞᱮᱱᱟ, ᱢᱮᱱᱠᱷᱟᱱ ᱚᱱᱟ ᱢᱟᱡᱷᱠᱷᱟᱱᱮ ᱨᱮ, ᱚᱱᱟ ᱛᱟᱭᱚᱢ ᱪᱮᱫ ᱪᱮᱠᱟᱭᱮᱱᱟ, ᱱᱚᱣᱟ ᱥᱚᱴᱷᱤᱠ ᱱᱟᱦᱟᱜ ᱵᱟᱝᱵᱚᱱ ᱵᱟᱲᱟᱭᱟ᱾ ᱟᱭᱟᱜ ᱢᱚᱪᱟ ᱠᱷᱚᱡ ᱜᱮ ᱛᱮᱦᱮᱧ ᱮ ᱞᱟᱹᱭ ᱟᱸᱡᱚᱢ ᱟᱵᱚᱱᱟ ᱟᱨ ᱵᱚᱱ ᱵᱟᱲᱟᱭᱟ᱾ ᱛᱚ ᱜᱟᱛᱮ ᱠᱚ, ᱪᱚᱞᱚ ᱮᱱᱠᱷᱟᱱ ᱩᱱᱤᱭᱟᱜ ᱢᱚᱪᱟ ᱠᱷᱚᱡ ᱜᱮᱵᱚᱱ ᱟᱸᱡᱚᱢᱟ ᱡᱮ ᱵᱚᱞᱮ ᱚᱱᱟ ᱫᱷᱟᱨᱱᱟ ᱨᱮ ᱡᱟᱵᱮ ᱫᱩᱲᱩᱵ ᱮᱱᱟ, ᱫᱩᱲᱩᱵ ᱛᱟᱭᱚᱢ ᱪᱮᱫ ᱪᱮᱫ ᱠᱚ ᱪᱮᱠᱟ ᱤᱫᱤᱭᱮᱱᱟ᱾ ᱟᱵᱚ ᱵᱚᱱ ᱧᱮᱞ ᱠᱮᱫ ᱜᱮᱭᱟ, ᱯᱩᱞᱤᱥ ᱜᱟᱹᱰᱤ ᱠᱚ ᱦᱮᱡ ᱮᱱᱟ, ᱱᱚᱣᱟ ᱟᱭᱢᱟ ᱜᱚᱴᱮᱡ ᱵᱚᱱ ᱧᱮᱞ ᱠᱮᱫ ᱜᱮᱭᱟ᱾ ᱛᱚᱵᱮ ᱩᱱᱠᱩ ᱯᱩᱞᱤᱥ ᱪᱮᱫ ᱠᱚ ᱢᱮᱱ ᱠᱮᱫᱟ, ᱵᱟᱝ ᱠᱚ ᱢᱮᱱ ᱠᱮᱫᱟ᱾ ᱛᱚ ᱵᱚᱭᱦᱟ, ᱤᱧ ᱠᱩᱠᱞᱤᱭᱮᱫ ᱢᱮᱭᱟ, ᱟᱢ ᱴᱷᱮᱱ ᱠᱩᱠᱞᱤ ᱱᱚᱣᱟ ᱜᱤᱧ ᱫᱚᱦᱚᱭᱮᱫᱟ ᱡᱮ ᱵᱚᱞᱮ ᱡᱟᱵ ᱟᱢ ᱱᱚᱝᱠᱟᱢ ᱢᱮᱱ ᱞᱮᱫᱟ ᱡᱮ ᱵᱟᱹᱦᱩ ᱠᱩᱲᱤ ᱵᱟᱠᱷᱟᱡ ᱵᱟᱢ ᱦᱤᱡᱩᱜᱼᱟ, ᱱᱚᱣᱟ ᱠᱟᱛᱷᱟᱢ ᱢᱮᱱ ᱞᱮᱫᱟ᱾ ᱛᱚ ᱱᱚᱣᱟ ᱟᱥᱚᱞ ᱜᱷᱚᱴᱚᱱᱟ ᱪᱮᱫ ᱠᱟᱱᱟ, ᱡᱮ ᱵᱚᱞᱮ ᱪᱮᱫᱟᱜ ᱮᱢ ᱦᱮᱡ ᱮᱱᱟ? ᱵᱟᱹᱦᱩ ᱠᱩᱲᱤ ᱱᱤᱛ ᱟᱢ ᱴᱷᱮᱱ ᱢᱮᱱᱟᱭᱟ ᱠᱤ, ᱡᱮ ᱟᱢ ᱡᱮ ᱡᱟᱦᱟᱸ ᱞᱮᱠᱟᱢ ᱢᱮᱱ ᱞᱮᱫᱟ ᱡᱮ ᱵᱚᱞᱮ ᱤᱧ ᱵᱟᱹᱦᱩ ᱠᱩᱲᱤ ᱵᱮᱜᱚᱨ ᱵᱟᱹᱧ ᱦᱤᱡᱩᱜᱼᱟ, ᱱᱚᱣᱟ ᱠᱟᱛᱷᱟᱢ ᱢᱮᱱ ᱞᱮᱫᱟ ᱤᱱ ᱦᱤᱞᱳᱜ, ᱡᱟᱦᱟᱸ ᱦᱤᱞᱳᱜ ᱤᱧ ᱦᱚᱸᱧ ᱛᱟᱦᱮᱸ ᱠᱟᱱᱟ ᱩᱱ ᱦᱤᱞᱳᱜ ᱱᱟᱦᱟᱜ᱾ ᱛᱚ ᱟᱢ ᱥᱟᱶ ᱛᱮᱜᱮ ᱱᱤᱛᱚᱝ ᱵᱟᱹᱦᱩ ᱠᱩᱲᱤ ᱢᱮᱱᱟᱭᱟ, ᱫᱷᱟᱨᱱᱟ ᱨᱮ ᱫᱩᱲᱩᱵ ᱠᱟᱛᱮ ᱜᱮ ᱵᱟᱹᱦᱩ ᱠᱩᱲᱤᱢ ᱧᱟᱢ ᱨᱩᱣᱟᱹᱲ ᱠᱟᱫᱮᱭᱟ, ᱱᱮᱭᱟᱭᱮᱢ ᱧᱟᱢ ᱠᱟᱜᱼᱟ ᱠᱤ? ᱚᱱᱟ ᱟᱢ ᱴᱷᱮᱱ ᱠᱩᱠᱞᱤᱧ ᱫᱚᱦᱚᱭᱮᱫᱟ, ᱟᱢ ᱫᱤᱥᱚᱢ ᱦᱚᱲ ᱞᱟᱹᱭ ᱛᱟᱵᱚᱱ ᱢᱮ᱾ ᱵᱟᱝ, ᱤᱧ ᱴᱷᱮᱱ ᱱᱤᱛᱚᱝ ᱫᱚ ᱵᱟᱹᱦᱩ ᱠᱩᱲᱤ ᱫᱚ ᱵᱟᱹᱱᱩᱭᱟ᱾ ᱵᱮᱯᱟᱨᱴᱟ ᱫᱚ ᱱᱤᱝᱠᱟ ᱦᱩᱭᱱᱟ, ᱩᱱ ᱦᱤᱞᱳᱜ ᱡᱚᱠᱷᱚᱱ ᱤᱧ ᱠᱚ ᱚᱸᱰᱮ ᱞᱟᱹᱲᱦᱟᱹᱭ ᱡᱷᱟᱜᱽᱲᱟ ᱫᱟᱞ ᱦᱩᱭ ᱞᱮᱱᱟ, ᱚᱱᱟ ᱞᱟᱭᱤᱵᱷ ᱨᱮ ᱪᱟᱞᱟᱜ ᱠᱟᱱ ᱛᱟᱦᱮᱱᱟ ᱯᱟᱥᱮ, ᱟᱫᱚ ᱟᱞᱮ ᱚᱲᱟᱜ ᱨᱮᱱ ᱦᱚᱲ ᱠᱚ ᱧᱮᱞ ᱠᱮᱫᱟ᱾ ᱛᱚ ᱩᱱᱠᱩ ᱫᱚ ᱤᱧ ᱴᱷᱮᱱ ᱵᱟᱝ ᱥᱮᱱ ᱠᱟᱛᱮ ᱩᱱᱠᱩ ᱛᱷᱟᱱᱟ ᱨᱮᱠᱚ ᱪᱟᱞᱟᱣ ᱞᱮᱱᱟ᱾ ᱟᱪᱪᱷᱟ᱾ ᱛᱷᱟᱱᱟ ᱨᱮ ᱪᱟᱞᱟᱣ ᱠᱟᱛᱮ ᱩᱱᱠᱩ ᱫᱚ ᱱᱚᱣᱟ ᱠᱚ ᱰᱟᱭᱨᱤ ᱞᱮᱫᱟ ᱡᱮ ᱟᱞᱮ ᱨᱮᱱ ᱠᱚᱲᱟ ᱠᱚ ᱫᱟᱞᱮ ᱠᱟᱱ ᱛᱟᱞᱮᱭᱟ, ᱦᱮᱸ᱾ ᱚᱱᱟ ᱵᱟᱠᱷᱨᱟ ᱩᱱᱤ ᱫᱚ ᱟᱹᱜᱩᱭ ᱛᱟᱞᱮ ᱯᱮ᱾ ᱟᱪᱪᱷᱟ, ᱦᱟᱯᱮ, ᱦᱟᱯᱮ᱾ ᱟᱪᱪᱷᱟ, ᱩᱱᱠᱩ ᱟᱯᱮ ᱚᱲᱟᱜ ᱨᱮᱱ ᱦᱚᱲ ᱡᱟᱦᱟᱸᱭ ᱠᱚ ᱪᱟᱞᱟᱣ ᱮᱱᱟ, ᱩᱱᱠᱩ ᱫᱚ ᱱᱟᱦᱟᱜ ᱰᱟᱭᱨᱮᱠᱴ ᱛᱚᱯᱚᱱ ᱛᱷᱟᱱᱟ ᱠᱚ ᱪᱟᱞᱟᱣᱟ, ᱛᱚ? ᱦᱮᱸ, ᱛᱚᱯᱚᱱ ᱛᱷᱟᱱᱟ ᱠᱚ ᱪᱟᱞᱟᱣᱟ᱾ ᱢᱟᱱᱮ ᱚᱠᱟ ᱦᱤᱞᱳᱜ ᱫᱷᱟᱨᱱᱟ ᱨᱮᱢ ᱫᱩᱲᱩᱵ ᱠᱟᱱᱟ ᱟᱨ ᱡᱮ ᱠᱚ ᱫᱟᱞ ᱠᱟᱜ ᱢᱮᱭᱟ, ᱠᱷᱩᱸᱴᱤ ᱨᱮᱱᱟᱜ ᱠᱚ ᱫᱟᱞ ᱞᱮᱫ ᱢᱮᱭᱟ, ᱚᱱᱟ ᱧᱮᱞᱛᱮ᱾ ᱚᱱᱟ ᱯᱷᱮᱥᱵᱩᱠ ᱨᱮᱱᱟᱜ ᱞᱟᱭᱤᱵᱷ ᱧᱮᱞᱛᱮ ᱟᱢ ᱱᱟᱦᱟᱜ ᱩᱱᱠᱩ, ᱟᱢᱨᱮᱱ ᱚᱲᱟᱜ ᱯᱷᱮᱢᱮᱞᱤ ᱱᱟᱦᱟᱜ ᱛᱷᱟᱱᱟ ᱠᱚ ᱪᱟᱞᱟᱣ ᱮᱱᱟ᱾ ᱦᱳᱭ᱾ ᱟᱢ ᱫᱤᱫᱤ ᱛᱟᱠᱚ ᱥᱮ, ᱦᱳᱭ, ᱤᱧ ᱫᱤᱫᱤ ᱟᱢ ᱫᱟ ᱛᱟᱠᱚ, ᱟᱢ ᱛᱮᱧᱟᱝ ᱛᱟᱠᱚ ᱠᱚ ᱪᱟᱞᱟᱣ ᱮᱱᱟ ᱟᱨ ᱛᱷᱟᱱᱟ ᱨᱮᱠᱚ ᱯᱮᱴᱤᱥᱚᱱ ᱠᱚ ᱡᱚᱢᱟ ᱠᱮᱫᱟ ᱟᱢ ᱧᱩᱛᱩᱢ ᱛᱮ᱾ ᱦᱳᱭ, ᱦᱳᱭ᱾ ᱡᱮ ᱵᱚᱞᱮ ᱟᱞᱮᱨᱮᱱ ᱠᱚᱲᱟ ᱨᱚᱠᱠᱷᱟᱭᱮ ᱯᱮ, ᱱᱚᱣᱟ ᱠᱟᱛᱷᱟ, ᱦᱳᱭ, ᱦᱳᱭ᱾ ᱵᱟᱝ? ᱛᱚ ᱚᱱᱟᱜᱮ ᱞᱟᱹᱭ ᱠᱚ ᱢᱮ ᱛᱷᱚᱲᱟ ᱜᱟᱱ, ᱵᱟᱲᱟᱭᱟᱠᱚ᱾ ᱦᱳᱭ, ᱚᱸᱰᱮ ᱛᱟᱨᱯᱚᱨᱮ ᱤᱧ ᱴᱷᱮᱱ ᱥᱮᱱ ᱠᱟᱛᱮ ᱯᱩᱞᱤᱥ ᱢᱚᱛᱞᱚᱵ ᱟᱹᱜᱩ ᱠᱤᱫᱤᱧᱟ ᱠᱚ ᱟᱨ ᱤᱧ ᱦᱚᱸᱠᱚ ᱯᱷᱳᱱ ᱫᱤᱧᱟ ᱡᱮ ᱵᱟᱹᱠᱤ ᱠᱤᱪᱷᱩ ᱵᱟᱝ ᱠᱚᱨᱟᱣ ᱞᱟᱜᱟᱜᱼᱟ, ᱟᱢ ᱚᱲᱟᱜ ᱦᱮᱡ ᱞᱮᱱ ᱢᱮ ᱥᱮ ᱟᱢ ᱛᱷᱟᱱᱟ ᱜᱮ ᱦᱮᱡ ᱞᱮᱱ ᱢᱮ, ᱱᱚᱸᱰᱮ ᱠᱷᱚᱡ ᱡᱟᱦᱟᱱᱟᱜ ᱪᱮᱠᱟ ᱦᱩᱭᱩᱜᱼᱟ᱾ ᱦᱮᱸ, ᱦᱮᱸ᱾ ᱟᱫᱚ ᱤᱧ ᱯᱨᱚᱥᱟᱥᱚᱱ ᱠᱚ ᱢᱮᱛᱟᱫᱤᱧᱟ, ᱟᱢ ᱡᱩᱫᱤ ᱱᱚᱣᱟ ᱵᱤᱥᱚᱭ ᱱᱤᱭᱮᱛᱮ ᱟᱢᱟᱜ ᱢᱮᱴᱟᱨ ᱱᱤᱭᱮᱛᱮ ᱡᱩᱫᱤ ᱡᱟᱦᱟᱱᱟᱜ ᱠᱩᱞᱤ ᱥᱮ ᱡᱟᱦᱟᱱᱟᱜ ᱚᱱᱟ ᱱᱤᱭᱮᱛᱮ ᱵᱤᱪᱟᱹᱨ ᱦᱩᱭᱩᱜ ᱠᱟᱱ ᱠᱷᱟᱡ ᱫᱚ ᱯᱟᱨᱥᱚᱱᱟᱞᱤ ᱟᱢ ᱠᱮᱥ ᱢᱮ᱾ ᱛᱚ ᱤᱧ ᱚᱸᱰᱮ ᱤᱧ ᱵᱟᱹᱧ, ᱢᱚᱛᱞᱚᱵ ᱩᱱ ᱥᱚᱢᱚᱭ ᱫᱚ ᱵᱟᱹᱧ ᱠᱮᱥ ᱠᱟᱜ ᱛᱟᱦᱮᱱᱟ, ᱤᱧ ᱫᱚ ᱡᱟᱥᱴ ᱠᱚ ᱚᱲᱟᱜ ᱠᱷᱚᱡ ᱠᱚ ᱠᱮᱥ ᱞᱮᱫᱟ ᱡᱮ ᱟᱞᱮ ᱠᱚᱲᱟ ᱠᱚ ᱫᱟᱞᱮ ᱠᱟᱱᱟ, ᱚᱱᱟᱛᱮ ᱟᱹᱜᱩᱭ ᱯᱮ᱾ ᱛᱚ ᱢᱟᱱᱮ ᱟᱢ ᱡᱟ ᱫᱷᱟᱨᱱᱟ ᱨᱮᱢ ᱫᱩᱲᱩᱵ ᱞᱮᱱᱟ, ᱡᱟᱦᱟᱸ ᱡᱮᱫ ᱠᱟᱛᱮᱢ ᱫᱩᱲᱩᱵ ᱞᱮᱱᱟ, ᱦᱮᱸ, ᱦᱮᱸ᱾ ᱡᱟᱦᱟᱸ ᱡᱮᱫ ᱠᱟᱛᱮᱢ ᱫᱩᱲᱩᱵ ᱞᱮᱱᱟ ᱟᱨᱮᱢ ᱢᱮᱱᱮᱫ ᱠᱟᱱ ᱛᱟᱦᱮᱱᱟ, "ᱤᱧ ᱫᱚ ᱵᱟᱹᱦᱩ ᱠᱩᱲᱤ ᱵᱮᱜᱚᱨ ᱵᱟᱹᱧ ᱦᱤᱡᱩᱜᱼᱟ" ᱥᱮ "ᱤᱧ ᱫᱚ ᱤᱧ ᱨᱮᱱ ᱵᱟᱹᱦᱩ ᱠᱩᱲᱤ ᱨᱩᱣᱟᱹᱲ ᱠᱟᱭ ᱛᱤᱧ ᱯᱮ", ᱱᱚᱣᱟ ᱠᱟᱛᱷᱟᱢ ᱢᱮᱱᱫᱟ᱾ ᱦᱮᱸ᱾ ᱛᱚᱵᱮ ᱱᱚᱣᱟ ᱠᱟᱛᱷᱟᱴᱟ ᱱᱟᱦᱟᱜ ᱩᱱᱠᱩ ᱫᱚ ᱵᱟᱠᱚ ᱜᱟᱨᱟᱡᱽ ᱫᱟᱜ ᱛᱟᱢᱟ, ᱡᱮ ᱩᱱᱠᱩ ᱚᱲᱟᱜ ᱯᱷᱮᱢᱮᱞᱤ ᱨᱮᱱ ᱦᱚᱲ ᱫᱚ ᱜᱟᱨᱟᱡᱽ ᱠᱮᱫᱟ ᱠᱚ ᱡᱮ ᱵᱚᱞᱮ ᱟᱢ ᱠᱚ ᱫᱟᱞᱮᱫ ᱢᱮ᱾ ᱦᱳᱭ, ᱦᱳᱭ᱾ ᱟᱢ ᱫᱟᱞᱮᱫ ᱢᱮ ᱠᱷᱟᱹᱛᱤᱨ ᱛᱮ ᱱᱟᱦᱟᱜ ᱩᱱᱠᱩ ᱫᱚ ᱯᱩᱞᱤᱥ ᱯᱨᱚᱥᱟᱥᱚᱱ ᱴᱷᱮᱱ ᱢᱟᱫᱟᱫ ᱠᱚ ᱠᱚᱭ ᱠᱮᱫᱟ, ᱛᱟᱭ ᱛᱚ? ᱦᱳᱭ, ᱦᱳᱭ, ᱦᱳᱭ᱾ ᱢᱟᱫᱟᱫ ᱠᱚ ᱠᱚᱭ ᱠᱮᱫᱟ ᱟᱨ ᱯᱩᱞᱤᱥ ᱠᱚ ᱯᱨᱚᱥᱟᱥᱚᱱ ᱚᱸᱰᱮ ᱠᱚ ᱠᱩᱞ ᱠᱮᱫ ᱠᱚᱣᱟ᱾ ᱦᱳᱭ᱾ ᱚᱱᱟ ᱛᱟᱭᱚᱢ ᱪᱮᱫ ᱪᱤᱠᱟᱹᱭᱮᱱᱟ? ᱚᱱᱟ ᱛᱟᱭᱚᱢ ᱢᱟ ᱚᱸᱰᱮ ᱛᱷᱟᱱᱟ ᱨᱤᱧ ᱦᱮᱡ ᱮᱱᱟ᱾ ᱦᱮᱡ ᱠᱟᱛᱮ ᱤᱧ ᱫᱚ ᱱᱚᱣᱟ ᱠᱚ ᱢᱮᱛᱟᱫᱤᱧᱟ, "ᱯᱟᱨᱥᱚᱱᱟᱞᱤ ᱟᱢ ᱠᱮᱥ ᱢᱮ, ᱟᱢᱟᱜ ᱢᱮᱨᱮᱡᱽ ᱥᱟᱨᱴᱤᱯᱷᱤᱠᱮᱴ ᱱᱤᱭᱮ, ᱟᱞᱮ ᱜᱮ ᱩᱱᱤ ᱥᱟᱵ ᱠᱟᱛᱮ ᱢᱚᱛᱞᱚᱵ ᱠᱳᱨᱴ ᱞᱮ ᱦᱟᱹᱡᱨᱤᱭᱟ, ᱦᱮᱸ᱾ ᱟᱨ ᱱᱚᱣᱟ ᱵᱤᱥᱚᱭ ᱱᱤᱭᱮ ᱞᱮ ᱢᱤᱢᱟᱝᱥᱟᱭᱟ᱾" ᱦᱮᱸ᱾ ᱮᱵᱟᱨ ᱤᱧ, ᱢᱟᱱᱮ, ᱤᱧ ᱡᱚᱛᱚ ᱴᱩᱠᱩᱧ ᱜᱩᱱᱟᱹᱱ ᱱᱟ, ᱦᱮᱸ᱾ ᱟᱨᱤᱧ ᱠᱩᱞᱤ ᱠᱮᱫ ᱠᱚᱣᱟ, ᱢᱟᱱᱮ, ᱯᱩᱞᱤᱥ ᱠᱚ ᱢᱮᱛᱟᱫᱤᱧᱟ ᱠᱚ, ᱚᱱᱟ ᱨᱮᱱ ᱞᱟᱹᱴᱩ ᱥᱟᱦᱮᱵᱽ, ᱡᱮ ᱤᱧ ᱠᱩᱞᱤ ᱠᱮᱫ ᱠᱚᱣᱟ ᱡᱮ, "ᱟᱢ, ᱢᱚᱛᱞᱚᱵ, ᱤᱧ ᱛᱤᱱᱟᱹᱜ ᱫᱤᱱ ᱤᱧ ᱰᱤᱵᱳᱨᱥ ᱵᱟᱹᱧ ᱦᱟᱛᱟᱣᱟ, ᱩᱱᱤ ᱠᱩᱲᱤ ᱠᱤ ᱵᱟᱯᱞᱟ ᱫᱟᱲᱮᱭᱟᱜᱼᱟ?" ᱟᱫᱚ ᱢᱮᱛᱟᱫᱤᱧᱟ ᱠᱚ, "ᱵᱟᱝ, ᱵᱟᱭ ᱵᱟᱯᱞᱟ ᱫᱟᱲᱮᱭᱟᱜᱼᱟ, ᱠᱟᱨᱚᱱ ᱰᱤᱵᱳᱨᱥ ᱪᱷᱟᱲᱟ ᱵᱟᱯᱞᱟ ᱫᱚ ᱱᱚᱣᱟ ᱫᱚ ᱚᱥᱚᱢᱵᱷᱚᱵ ᱜᱮᱭᱟ, ᱱᱚᱣᱟ ᱫᱚ ᱱᱤᱭᱚᱢᱤᱛᱚ ᱠᱷᱤᱞᱟᱯ ᱜᱮᱭᱟ᱾" ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ, ᱚᱱᱟ ᱡᱟᱦᱟᱸ ᱞᱮᱠᱟ ᱞᱟᱦᱟ ᱵᱷᱤᱰᱤᱭᱳ ᱠᱚᱨᱮ ᱱᱟᱦᱟᱜ ᱠᱚ ᱵᱟᱲᱟᱭ ᱠᱟᱜ ᱜᱮᱭᱟ, ᱞᱟᱹᱭ ᱠᱟᱜ ᱜᱮᱭᱟᱢ, ᱚᱱᱟ ᱵᱟᱯᱞᱟ ᱫᱚ ᱚᱠᱟ ᱵᱤᱦᱟᱨ ᱨᱮ ᱦᱩᱭ ᱞᱮᱱ ᱛᱟᱵᱮᱱᱟ, ᱦᱟᱝ? ᱦᱮᱸ, ᱵᱤᱦᱟᱨ ᱠᱳᱨᱴ, ᱢᱚᱛᱞᱚᱵ ᱵᱤᱦᱟᱨ ᱵᱟᱨᱥᱳᱭ ᱠᱳᱨᱴ ᱨᱮ᱾ ᱵᱟᱨᱥᱳᱭ ᱠᱳᱨᱴ ᱨᱮ᱾ ᱥᱟᱨᱴᱤᱯᱷᱤᱠᱮᱴ ᱦᱚᱸ ᱢᱮᱱᱟᱜ ᱜᱮᱭᱟ? ᱥᱟᱨᱴᱤᱯᱷᱤᱠᱮᱴ ᱢᱮᱱᱟᱜᱼᱟ᱾ ᱦᱮᱸ, ᱚᱱᱟ ᱩᱫᱩᱜ ᱟᱠᱚ ᱛᱟᱦᱮᱱᱟ, ᱦᱮᱸ, ᱛᱷᱟᱱᱟ ᱨᱮ ᱩᱫᱩᱜ ᱟᱠᱚ ᱛᱟᱦᱮᱱᱟ᱾ ᱛᱷᱟᱱᱟ ᱨᱮᱢ ᱩᱫᱩᱜ ᱟᱠᱚ ᱛᱟᱦᱮᱱᱟ᱾ ᱟᱨ ᱪᱮᱫ ᱠᱚ ᱢᱮᱱ ᱠᱮᱫᱟ ᱛᱷᱟᱱᱟ ᱨᱮ? ᱦᱮᱸ, ᱢᱮᱛᱟᱫᱤᱧᱟ ᱠᱚ, ᱟᱢ ᱡᱚᱠᱷᱚᱱ ᱛᱚᱠᱷᱚᱱᱮᱢ ᱠᱮᱥ ᱫᱟᱲᱮᱭᱟᱜᱼᱟ, ᱦᱮᱸ᱾ ᱵᱟᱯᱞᱟᱢ ᱟᱴᱠᱟᱣ ᱫᱟᱲᱮᱭᱟᱛᱟᱭᱟ, ᱟᱨ ᱛᱤᱱ ᱜᱷᱟᱹᱲᱤᱡ ᱰᱤᱵᱳᱨᱥ ᱵᱟᱢ ᱦᱟᱛᱟᱣ ᱠᱟᱫᱟ, ᱩᱱᱤ ᱵᱟᱭ ᱵᱟᱯᱞᱟ ᱫᱟᱲᱮᱭᱟᱜᱼᱟ᱾ ᱟᱪᱪᱷᱟ᱾ ᱛᱚ ᱜᱟᱛᱮ ᱠᱚ, ᱟᱯᱮ ᱯᱮ ᱵᱩᱡᱷᱟᱹᱣ ᱫᱟ ᱡᱮ ᱵᱚᱞᱮ ᱱᱩᱠᱤᱱ ᱥᱚᱢᱤᱨ ᱦᱮᱢᱵᱨᱚᱢ ᱵᱚᱭᱦᱟ ᱟᱨ ᱡᱟᱦᱟᱸᱭ ᱥᱟᱯᱱᱟ ᱠᱤᱥᱠᱩᱣᱟᱜ ᱠᱟᱛᱷᱟ ᱟᱵᱚ ᱵᱷᱤᱰᱤᱭᱳ ᱠᱚᱵᱚᱱ ᱧᱮᱞ ᱪᱩᱠᱟᱹᱣ ᱠᱟᱜᱼᱟ, ᱱᱟᱦᱟᱜ ᱱᱩᱭ ᱟᱵᱚ ᱥᱟᱢᱟᱝ ᱨᱮᱜᱮ ᱢᱮᱱᱟᱭᱟ, ᱱᱟᱦᱟᱜ ᱞᱟᱹᱭᱮᱫ ᱠᱟᱱᱟ, ᱩᱱᱤ ᱡᱟᱦᱟᱸᱭ ᱠᱩᱲᱤ ᱠᱷᱟᱹᱛᱤᱨ ᱛᱮ ᱱᱟᱦᱟᱜ ᱚᱸᱰᱮ ᱫᱷᱟᱨᱱᱟᱭ ᱫᱩᱲᱩᱵ ᱞᱮᱱᱟ, ᱭᱟᱱᱤ ᱠᱤ ᱠᱩᱲᱤ ᱫᱚ ᱵᱟᱝ ᱱᱟᱦᱟᱜ ᱵᱟᱹᱦᱩ ᱠᱩᱲᱤ ᱠᱟᱱ ᱛᱟᱭᱟ ᱚᱞᱨᱮᱰᱤ᱾ ᱱᱟᱦᱟᱜ ᱵᱟᱵᱟᱨ ᱫᱚᱢ ᱩᱱᱤ ᱥᱟᱶᱛᱮ ᱵᱟᱯᱞᱟ ᱦᱩᱭ ᱠᱟᱱᱟ, ᱮᱠ ᱫᱚ ᱠᱳᱨᱴ ᱢᱮᱨᱮᱡᱽ ᱦᱩᱭ ᱠᱟᱱᱟ, ᱮᱠ ᱫᱚ ᱟᱛᱩ ᱜᱟᱶᱛᱟ ᱱᱤᱭᱮᱛᱮ ᱵᱟᱯᱞᱟ ᱦᱩᱭ ᱟᱠᱟᱱᱟ, ᱡᱟᱦᱟᱸ ᱫᱚ ᱵᱷᱤᱰᱤᱭᱳ ᱯᱷᱩᱴᱮᱡᱽ ᱠᱚᱨᱮ ᱦᱚᱸᱯᱮ ᱧᱮᱞ ᱠᱟᱜ ᱜᱮᱭᱟ, ᱥᱤᱸᱫᱩᱨ ᱠᱟᱣᱫᱮᱭᱟᱭ᱾ ᱯᱷᱳᱴᱳ ᱪᱤᱛᱟᱹᱨ ᱠᱚᱨᱮ ᱦᱚᱸᱯᱮ ᱧᱮᱞ ᱟᱠᱟᱫ ᱜᱮᱭᱟ᱾ ᱡᱟᱵᱮ ᱫᱷᱟᱨᱱᱟᱭ ᱫᱩᱲᱩᱵ ᱞᱮᱱᱟ, ᱩᱱ ᱚᱠᱛᱚ ᱨᱮᱦᱚᱸ ᱟᱭᱟᱜ ᱛᱤᱨᱮ ᱢᱤᱫᱴᱟᱝ ᱯᱷᱳᱴᱳ ᱪᱤᱛᱟᱹᱨ ᱛᱟᱦᱮᱸ ᱠᱟᱱᱟ ᱟᱨ ᱢᱤᱫᱴᱟᱝ ᱞᱟᱹᱴᱩ ᱞᱟᱹᱴᱩ ᱟᱠᱥᱚᱨ ᱛᱮ ᱚᱞ ᱛᱟᱦᱮᱸ ᱠᱟᱱᱟ ᱢᱤᱫᱴᱟᱝ ᱥᱟᱫᱟ ᱯᱤᱥᱴᱟ ᱨᱮ, "ᱟᱢᱟᱨ ᱵᱚᱩᱠᱮ ᱟᱢᱟᱠᱮ ᱯᱷᱤᱨᱤᱭᱮ ᱫᱟᱣ", ᱱᱚᱣᱟ ᱠᱟᱛᱷᱟ ᱚᱞ ᱛᱟᱦᱮᱸ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱛᱚᱵᱮ ᱱᱩᱭ ᱵᱚᱭᱦᱟᱣᱟᱜ ᱠᱟᱛᱷᱟ ᱫᱚ ᱦᱩᱭᱩᱜ ᱠᱟᱱᱟ ᱡᱮ ᱵᱚᱞᱮ ᱡᱟᱵ ᱫᱷᱟᱨᱱᱟ ᱠᱟᱛᱮ ᱤᱧ ᱵᱟᱹᱧ ᱦᱟᱥᱤᱞ ᱫᱟᱲᱮᱭᱟᱫᱮᱭᱟ, ᱵᱟᱹᱧ ᱧᱟᱢ ᱫᱟᱲᱮᱭᱟᱫᱮᱭᱟ, ᱮᱱᱛᱮ ᱨᱮᱦᱚᱸ ᱠᱳᱱᱳ ᱫᱩᱠ ᱵᱟᱹᱱᱩᱜ ᱛᱟᱭᱟ᱾ ᱪᱤᱠᱟᱹ ᱴᱟᱠᱟ ᱦᱮᱡ ᱠᱟᱱᱟ, ᱫᱟᱞ ᱜᱚᱡ ᱧᱮᱞ ᱠᱮᱫᱟ ᱢᱮ᱾ ᱚᱠᱟ ᱴᱷᱮᱡ ᱫᱟᱞ ᱠᱟᱜ ᱢᱮᱭᱟ? ᱩᱫᱩᱜ ᱢᱮᱥᱮ ᱛᱷᱚᱲᱟ ᱜᱟᱱ᱾ ᱱᱚᱰᱮ ᱫᱟᱞ ᱠᱤᱫᱤᱧᱟ ᱛᱚ, ᱱᱤᱛᱚᱝ ᱵᱤᱥ ᱧᱚᱜ ᱠᱟᱱ ᱛᱤᱧᱟ᱾ ᱦᱮᱸ, ᱦᱮᱸ, ᱦᱮᱸ᱾ ᱛᱚ ᱧᱮᱞ ᱫᱟᱲᱮᱭᱟᱜ ᱠᱟᱱᱟ ᱯᱮ, 2 ᱫᱤᱱ ᱞᱟᱦᱟ ᱨᱮᱱᱟᱜ ᱠᱟᱱᱟ᱾ ᱛᱚ ᱡᱟᱭᱦᱳᱠ, ᱢᱚᱴᱟᱢᱩᱴᱤ ᱨᱟᱱ ᱴᱟᱱ ᱠᱚ ᱡᱚᱢ ᱵᱟᱲᱟ ᱠᱟᱛᱮ ᱢᱚᱴᱟᱢᱩᱴᱤ ᱴᱷᱤᱠ ᱧᱚᱜ ᱧᱮᱞᱚᱜᱚᱜ ᱠᱟᱱᱟ᱾ ᱛᱚ ᱱᱚᱝᱠᱟ ᱫᱟᱞ ᱫᱚ ᱩᱪᱤᱛ ᱫᱚ ᱵᱟᱝ ᱛᱟᱦᱮᱸ ᱠᱟᱱᱟ᱾ ᱟᱫᱚ ᱪᱮᱠᱟᱭᱟᱢ ᱵᱚᱭᱦᱟ, ᱟᱯᱱᱟᱨ ᱡᱮᱴᱟ ᱵᱟᱹᱦᱩ ᱠᱩᱲᱤ ᱠᱚ ᱛᱟᱦᱮᱱᱟ, ᱟᱯᱱᱟᱨ ᱵᱟᱹᱦᱩ ᱠᱩᱲᱤ ᱪᱮᱛᱟᱱ ᱨᱮᱫᱚ ᱚᱱᱟ ᱡᱚᱛᱚ ᱠᱷᱚᱱ ᱫᱩᱠ ᱫᱚ ᱠᱟᱛᱷᱟ, ᱩᱱᱤ ᱫᱟᱞ ᱥᱚᱸᱜᱮ ᱛᱮ ᱤᱧ ᱞᱮᱵᱮᱫ ᱠᱟᱫᱤᱧᱟ ᱵᱚᱦᱚᱜ ᱨᱮ᱾ ᱵᱟᱝ, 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 ᱟᱞᱚ, ᱞᱮᱵᱮᱫ ᱫᱚ ᱵᱟᱝ, ᱞᱮᱵᱮᱫ ᱫᱚ ᱵᱟᱝ᱾ ᱢᱤᱫᱴᱟᱝ ᱵᱟᱯᱞᱟ ᱠᱩᱲᱤ ᱜᱤᱫᱽᱨᱟᱹ ᱱᱚᱥᱴᱚ ᱠᱮᱫ ᱛᱤᱧᱟ, ᱟᱨᱦᱚᱸ ᱠᱷᱮᱢᱚᱛᱟ ᱚᱱᱟ ᱢᱟᱱᱮ ᱱᱚᱰᱮ ᱦᱮᱡ ᱠᱟᱛᱮ ᱜᱮ ᱩᱫᱩᱜ ᱫᱟ, ᱩᱫᱩᱜ ᱫᱟᱭ᱾ ᱞᱮᱵᱮᱫ ᱠᱟᱜ ᱢᱮᱭᱟ, ᱦᱮᱸ, ᱞᱮᱵᱮᱫ ᱵᱷᱤᱰᱤᱭᱳ, ᱦᱮᱸ, ᱯᱟᱵᱽᱞᱤᱠ ᱠᱚ ᱧᱮᱞ ᱪᱩᱠᱟᱹᱣ ᱠᱟᱜᱼᱟ, ᱚᱱᱟ ᱵᱚᱭᱦᱟ ᱠᱚᱠᱚ ᱧᱮᱞ ᱪᱩᱠᱟᱹᱣ ᱠᱟᱜᱼᱟ, ᱦᱚᱞᱟ ᱢᱟᱫᱷᱮᱨᱟᱜ ᱵᱷᱤᱰᱤᱭᱳ ᱨᱤᱧ ᱩᱫᱩᱜ ᱪᱩᱠᱟᱹᱣ ᱠᱟᱜ ᱠᱚᱜᱮᱭᱟ᱾ ᱛᱚ ᱚᱱᱟᱜᱤᱧ ᱢᱮᱱᱟ, ᱛᱟᱦᱞᱮ ᱟᱯᱱᱟᱨ ᱵᱟᱹᱦᱩ ᱠᱩᱲᱤ ᱠᱷᱟᱹᱛᱤᱨ ᱛᱮ ᱛᱤᱱᱟᱹᱜ ᱜᱟᱱ ᱫᱟᱭᱟ ᱫᱩᱞᱟᱹᱲ ᱛᱟᱦᱮᱱᱟ, ᱡᱮᱦᱮᱛᱩ ᱟᱡᱨᱮᱱ ᱡᱩᱨᱤ ᱠᱟᱱᱟᱭ, ᱟᱨ ᱟᱭᱢᱟ ᱫᱤᱱ ᱩᱱᱤ ᱥᱟᱶᱛᱮ ᱵᱤᱛᱟᱹᱣ ᱠᱟᱜᱼᱟ, 5 ᱵᱚᱪᱷᱚᱨ ᱫᱤᱱ ᱨᱤᱞᱮᱥᱚᱱᱥᱤᱯ ᱨᱮ ᱛᱟᱦᱮᱸ ᱠᱟᱱᱟ, ᱥᱮ ᱵᱟᱝ ᱥᱟᱶᱛᱮ ᱟᱯᱮ ᱚᱲᱟᱜ ᱨᱮᱦᱚᱸᱢ ᱟᱹᱜᱩ ᱵᱟᱲᱟ ᱞᱮᱫᱮᱭᱟ? ᱦᱮᱸ, ᱟᱹᱜᱩ᱾ ᱛᱤᱱᱟᱹᱜ ᱫᱤᱱᱮᱢ ᱟᱹᱜᱩ ᱞᱮᱫᱮᱭᱟ? ᱱᱚᱣᱟ ᱞᱟᱦᱟ ᱨᱮᱦᱚᱸ, ᱟᱹᱞᱤᱧ ᱟᱺᱜᱤᱨ ᱞᱟᱦᱟ ᱨᱮᱦᱚᱸ ᱟᱞᱮ ᱚᱲᱟᱜ ᱨᱮ ᱚᱱᱠᱟ 15 ᱫᱤᱱ, 7 ᱫᱤᱱ, 10 ᱫᱤᱱ ᱱᱚᱝᱠᱟ ᱠᱟᱛᱮ ᱛᱟᱦᱮᱸ ᱵᱟᱲᱟ ᱠᱟᱱᱟ᱾ ᱟᱯᱮ ᱴᱷᱮᱱ ᱛᱟᱦᱮᱸ ᱵᱟᱲᱟ ᱠᱟᱱᱟ? ᱛᱟᱦᱮᱸ, ᱛᱟᱦᱮᱸ᱾ ᱟᱪᱪᱷᱟ, ᱟᱪᱪᱷᱟ᱾ ᱟᱨ ᱚᱱᱟ ᱵᱟᱫ ᱵᱟᱹᱠᱤ ᱫᱚ ᱚᱠᱟ ᱠᱚᱨᱮ ᱵᱮᱱ ᱛᱟᱦᱮᱸ ᱵᱟᱲᱟ ᱞᱮᱱᱟ? ᱚᱱᱟ ᱵᱟᱫ ᱵᱟᱹᱠᱤ ᱫᱚ ᱱᱚᱰᱮ ᱤᱧ ᱫᱤᱫᱤ ᱛᱟᱠᱚ ᱴᱷᱮᱱ ᱞᱤᱧ ᱪᱟᱞᱟᱣ ᱵᱟᱲᱟᱜ ᱠᱟᱱ ᱛᱟᱦᱮᱱᱟ᱾ ᱚᱸᱰᱮ ᱜᱮ ᱯᱨᱟᱭ, ᱟᱨ ᱛᱟᱨᱯᱚᱨᱮ ᱜᱟᱡᱚᱞ ᱦᱚᱸ᱾ ᱛᱟᱨᱯᱚᱨᱮ ᱟᱠᱚ ᱚᱲᱟᱜ ᱨᱮᱱ ᱫᱚ ᱵᱟᱠᱚ ᱵᱟᱲᱟᱭ ᱠᱟᱱ ᱛᱟᱦᱮᱱᱟ᱾ ᱰᱷᱮᱨ ᱫᱤᱱ, ᱢᱟᱱᱮ ᱡᱟᱹᱥᱛᱤ ᱰᱷᱮᱨ ᱫᱤᱱ ᱟᱵᱮᱱ ᱚᱠᱟ ᱨᱮᱵᱮᱱ ᱛᱟᱦᱮᱸ ᱵᱟᱲᱟ ᱞᱮᱱᱟ? ᱡᱟᱹᱥᱛᱤ ᱰᱷᱮᱨ ᱫᱤᱱ? ᱡᱟᱹᱥᱛᱤ ᱰᱷᱮᱨ ᱫᱤᱱ ᱫᱚ ᱟᱹᱞᱤᱧ ᱛᱟᱦᱮᱸ ᱵᱟᱲᱟ ᱠᱟᱱᱟ ᱳᱭ ᱤᱧ ᱫᱤᱫᱤ ᱛᱟᱠᱚ ᱴᱷᱮᱱ᱾ ᱛᱤᱱᱟᱹᱜ ᱫᱤᱱ? ᱚᱸᱰᱮ ᱫᱚ ᱟᱹᱞᱤᱧ ᱥᱚᱯᱛᱟᱦᱚ ᱨᱮ ᱵᱟᱨ ᱫᱤᱱ ᱠᱟᱛᱮ ᱞᱤᱧ ᱧᱟᱯᱟᱢ ᱵᱟᱲᱟᱜᱼᱟ᱾ ᱢᱟᱱᱮ ᱫᱤᱱᱟᱹᱢ ᱥᱚᱯᱛᱟᱦᱚ ᱨᱮ ᱵᱟᱨ ᱫᱤᱱ ᱠᱟᱛᱮ ᱤᱧ ᱴᱷᱮᱱ ᱦᱤᱡᱩᱜᱼᱟᱭ᱾ ᱟᱪᱪᱷᱟ, ᱟᱪᱪᱷᱟ᱾ ᱛᱟᱦᱮᱱᱚᱜᱼᱟᱭ ᱟᱨ ᱪᱟᱞᱟᱜ ᱠᱟᱱᱟ᱾ ᱟᱪᱪᱷᱟ, ᱟᱪᱪᱷᱟ᱾ ᱛᱚᱵᱮ ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱱᱚᱣᱟ ᱠᱟᱱᱟ, ᱤᱧ ᱫᱚ ᱫᱩᱞᱟᱹᱲ ᱠᱟᱫᱮᱭᱟᱹᱧ ᱥᱟᱹᱨᱤᱜᱮ, ᱚᱱᱟ ᱠᱷᱟᱹᱛᱤᱨ ᱛᱮ ᱩᱱᱟᱹᱜ ᱤᱧ ᱞᱟᱹᱲᱦᱟᱹᱭᱱᱟ᱾ ᱦᱮᱸ᱾ ᱟᱠᱚ ᱚᱲᱟᱜ ᱨᱮᱱ ᱦᱚᱲ ᱟᱠᱚᱨᱮᱱ ᱠᱩᱲᱤ ᱜᱤᱫᱽᱨᱟᱹᱣᱟᱜ ᱵᱷᱚᱵᱤᱥᱥᱚᱛ ᱠᱚ ᱱᱚᱥᱴᱚ ᱠᱮᱫ ᱛᱟᱭᱟ᱾ ᱠᱩᱲᱤ ᱜᱤᱫᱽᱨᱟᱹ ᱫᱚ ᱫᱳᱥ ᱫᱚ ᱵᱟᱹᱱᱩᱜᱼᱟ, ᱱᱚᱰᱮ ᱱᱤᱛ ᱦᱚᱸᱧ ᱢᱮᱱᱟ᱾ ᱟᱪᱪᱷᱟ, ᱠᱩᱲᱤ ᱜᱤᱫᱽᱨᱟᱹ ᱫᱳᱥ ᱫᱚ ᱵᱟᱹᱱᱩᱜᱼᱟ᱾ ᱦᱟᱯᱳᱭ, ᱦᱟᱯᱳᱭ, ᱟᱨ ᱢᱤᱫᱴᱮᱡ ᱠᱟᱛᱷᱟ᱾ ᱟᱨ ᱢᱤᱫᱴᱮᱡ ᱠᱟᱛᱷᱟ, ᱠᱟᱛᱷᱟ ᱜᱟᱞᱢᱟᱨᱟᱣ ᱜᱟᱞᱢᱟᱨᱟᱣ ᱛᱮᱜᱮ ᱱᱟᱦᱟᱜ ᱫᱤᱥᱟᱹᱭᱮᱱᱟ᱾ ᱛᱚ ᱡᱟᱵ ᱯᱩᱞᱤᱥ ᱠᱚ ᱦᱮᱡ ᱮᱱᱟ, ᱦᱮᱡ ᱛᱟᱭᱚᱢ ᱱᱟᱦᱟᱜ ᱤᱧ ᱦᱚᱸ ᱚᱸᱰᱮ ᱜᱤᱧ ᱛᱟᱦᱮᱸ ᱠᱟᱱᱟ᱾ ᱟᱨ ᱛᱟᱦᱮᱸ ᱠᱟᱛᱮ ᱤᱧ ᱯᱩᱞᱤᱥ ᱠᱚᱨᱢᱤ ᱠᱚᱧ ᱧᱮᱞ ᱠᱮᱫ ᱠᱚᱣᱟ, ᱯᱩᱞᱤᱥ ᱯᱨᱚᱥᱟᱥᱚᱱ ᱨᱮᱱ ᱦᱚᱲ ᱱᱟᱦᱟᱜ ᱠᱩᱲᱤ ᱛᱟᱠᱚ ᱚᱲᱟᱜ ᱨᱮᱠᱚ ᱵᱚᱞᱚᱭᱮᱱᱟ᱾ ᱟᱨ ᱵᱚᱞᱚ ᱠᱟᱛᱮ ᱪᱮᱫ ᱠᱚ ᱜᱟᱞᱢᱟᱨᱟᱣ ᱠᱮᱫᱟ ᱵᱟᱠᱚ ᱜᱟᱞᱢᱟᱨᱟᱣ ᱠᱮᱫᱟ ᱚᱱᱟ ᱫᱚ ᱵᱟᱝᱵᱚᱱ ᱵᱟᱲᱟᱭᱟ, ᱢᱮᱱᱠᱷᱟᱱ ᱠᱩᱲᱤ ᱦᱚᱸ ᱟᱹᱜᱩ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱵᱟᱝ ᱠᱚ ᱠᱩᱞ ᱞᱮᱫᱮᱭᱟ᱾ ᱛᱚ ᱪᱮᱫ ᱮᱢ ᱵᱩᱡᱷᱟᱹᱣ ᱮᱫᱟ, ᱱᱚᱣᱟ ᱡᱟᱦᱟᱱᱟᱜ ᱯᱨᱚᱵᱞᱮᱢ ᱦᱩᱭᱩᱜ ᱠᱟᱱᱟ? ᱤᱧ ᱫᱚ ᱯᱨᱚᱵᱞᱮᱢ ᱫᱚ ᱱᱚᱣᱟᱧ ᱢᱮᱱᱟ, ᱠᱩᱲᱤ ᱡᱚᱱᱟ ᱦᱚᱸ ᱵᱟᱹᱧ ᱫᱳᱥᱮᱭᱟ, ᱤᱧ ᱵᱟᱹᱦᱩ ᱦᱚᱸ᱾ ᱟᱪᱪᱷᱟ᱾ ᱡᱮ ᱩᱱᱤ ᱦᱚᱸ ᱟᱡ ᱯᱷᱮᱢᱤᱞᱤ ᱯᱨᱮᱥᱟᱨ ᱨᱮ ᱢᱮᱱᱟᱭᱟ, ᱟᱹᱰᱤ ᱯᱷᱮᱢᱤᱞᱤ ᱯᱨᱮᱥᱟᱨ ᱨᱮ ᱢᱮᱱᱟᱭᱟ, ᱟᱹᱰᱤ ᱟᱸᱴ ᱠᱚ ᱩᱱᱤ ᱠᱚ ᱯᱷᱳᱨᱥ ᱤᱫᱤ ᱠᱟᱱᱟ ᱡᱟᱦᱟᱱᱟᱜ ᱠᱤᱪᱷᱩ ᱱᱚᱝᱠᱟᱱ ᱵᱟᱝ ᱠᱚᱨᱟᱣ ᱨᱮᱱᱟᱜ, ᱵᱟᱠᱷᱟᱡ ᱫᱚ ᱤᱧ ᱦᱚᱸ ᱯᱟᱹᱛᱭᱟᱹᱣ ᱢᱮᱱᱟᱜ ᱛᱤᱧᱟᱹ ᱤᱧ ᱵᱟᱹᱦᱩ ᱪᱮᱛᱟᱱ ᱨᱮ ᱡᱮ ᱥᱟᱹᱨᱤ ᱫᱩᱞᱟᱹᱲ ᱫᱚ ᱤᱧ ᱦᱚᱸᱭ ᱠᱟᱹᱫᱤᱧ ᱜᱮᱭᱟᱭ᱾ ᱦᱮᱸ᱾ ᱛᱚ ᱜᱟᱛᱮ ᱠᱚ, ᱟᱯᱮ ᱠᱟᱛᱷᱟ ᱯᱮ ᱟᱸᱡᱚᱢ ᱠᱮᱫᱟ ᱡᱮ ᱵᱚᱞᱮ ᱩᱱᱤ ᱡᱟᱦᱟᱸᱭ ᱵᱟᱹᱦᱩ ᱠᱩᱲᱤ ᱠᱟᱱ ᱛᱟᱭᱟᱭ, ᱩᱱᱤ ᱱᱟᱦᱟᱜ ᱱᱩᱭ ᱦᱚᱸ ᱠᱚᱲᱟ ᱦᱚᱸ, ᱠᱚᱲᱟ ᱡᱚᱱᱟ ᱦᱚᱸ ᱟᱹᱰᱤ ᱠᱟᱡᱟᱠ ᱫᱩᱞᱟᱹᱲ ᱫᱤ ᱠᱟᱱᱟ ᱥᱮ ᱟᱹᱰᱤ ᱠᱟᱡᱟᱠ ᱢᱚᱱᱮᱨᱮ ᱡᱟᱭᱜᱟ ᱢᱮᱱᱟᱜᱼᱟ ᱩᱱᱤ ᱠᱷᱟᱹᱛᱤᱨ ᱛᱮ᱾ ᱛᱚ ᱚᱱᱟ ᱠᱷᱟᱹᱛᱤᱨ ᱛᱮ ᱢᱮᱱᱫᱟ ᱡᱮ ᱵᱚᱞᱮ ᱥᱟᱹᱨᱤᱜᱮ ᱯᱟᱥᱮᱡ ᱩᱱᱤ ᱦᱚᱸ ᱟᱹᱰᱤ ᱫᱩᱠ ᱨᱮ ᱢᱮᱱᱟᱭᱟ, ᱠᱚᱥᱴᱚ ᱨᱮ ᱢᱮᱱᱟᱭᱟ᱾ ᱚᱱᱟ ᱠᱷᱟᱹᱛᱤᱨ ᱛᱮ ᱱᱟᱦᱟᱜ ᱡᱟᱵ ᱫᱷᱟᱨᱱᱟᱭ ᱪᱟᱞᱟᱣ ᱞᱮᱱᱟ, ᱩᱱ ᱚᱠᱛᱚ ᱨᱮ ᱱᱟᱦᱟᱜ ᱠᱩᱲᱤ ᱡᱚᱱᱟ ᱦᱚᱸ ᱵᱟᱭ ᱩᱰᱩᱠ ᱞᱮᱱᱟ, ᱠᱩᱲᱤᱭᱟᱜ ᱚᱲᱟᱜ ᱫᱩᱣᱟᱹᱨ ᱥᱟᱢᱱᱮ ᱨᱮᱜᱮ ᱫᱷᱟᱨᱱᱟ ᱫᱚ ᱦᱩᱭ ᱞᱮᱱᱟ᱾ ᱴᱷᱤᱠ ᱜᱮᱭᱟ᱾ ᱛᱚ ᱡᱟᱭᱦᱳᱠ ᱜᱟᱛᱮ ᱠᱚ, ᱟᱯᱮ ᱯᱮ ᱵᱩᱡᱷᱟᱹᱣ ᱠᱮᱫᱟ᱾ ᱟᱨ ᱩᱱᱠᱩ ᱯᱩᱞᱤᱥ ᱯᱨᱚᱥᱟᱥᱚᱱ ᱨᱮᱱ ᱦᱚᱲ ᱫᱚ ᱚᱱᱠᱟ ᱠᱚ ᱵᱩᱫᱽᱫᱷᱤ ᱠᱚ ᱮᱢᱟᱣᱟᱫᱮᱭᱟ ᱡᱮ ᱵᱚᱞᱮ ᱟᱢ ᱫᱚ ᱡᱮᱦᱮᱛᱩ ᱟᱢ ᱠᱳᱨᱴ ᱢᱮᱨᱮᱡᱽ ᱠᱟᱜᱼᱟ ᱵᱮᱱ, ᱛᱟᱦᱚᱞᱮ ᱟᱢ ᱫᱚ ᱥᱚᱨᱠᱟᱨᱤ ᱚᱱᱩᱡᱟᱭᱤ ᱡᱟᱦᱟᱸ ᱠᱟᱨᱣᱟᱭ ᱠᱟᱱᱟ, ᱡᱟᱦᱟᱸ ᱥᱤᱥᱴᱮᱢ ᱠᱟᱱᱟ, ᱥᱤᱥᱴᱮᱢ ᱦᱤᱥᱟᱹᱵ ᱞᱮᱠᱟ ᱛᱮᱜᱮ ᱪᱟᱞᱟᱜ ᱢᱮ, ᱡᱟᱦᱟᱸ ᱥᱟᱨᱴᱤᱯᱷᱤᱠᱮᱴ ᱢᱮᱱᱟᱜᱼᱟ, ᱥᱟᱨᱴᱤᱯᱷᱤᱠᱮᱴ ᱦᱤᱥᱟᱹᱵ ᱞᱮᱠᱟ ᱛᱮᱜᱮ ᱱᱟᱦᱟᱜ ᱟᱢ ᱫᱚ ᱠᱳᱨᱴ ᱨᱮ ᱠᱮᱥ ᱢᱮ, ᱱᱚᱝᱠᱟ ᱯᱟᱨᱢᱤᱥᱚᱱ ᱠᱚ ᱮᱢᱟᱣ ᱠᱟᱫᱮᱭᱟ, ᱥᱮ ᱪᱮᱫ? ᱦᱮᱸ, ᱢᱮᱛᱟ ᱠᱚ ᱫᱤᱧᱟ ᱠᱚ, ᱛᱚᱵᱮ ᱤᱧᱤᱧ ᱢᱮᱱᱟ, ᱤᱧ ᱫᱚ ᱵᱟᱹᱧ ᱠᱮᱥᱟ᱾ ᱯᱩᱞᱤᱥ ᱯᱨᱚᱥᱟᱥᱚᱱ ᱠᱚ ᱢᱮᱛᱟᱭ ᱠᱟᱱᱟ ᱡᱮ ᱵᱚᱞᱮ ᱠᱮᱥ ᱫᱟᱲᱮᱭᱟᱜ ᱟᱢ, ᱢᱟᱢᱞᱟᱢ ᱪᱟᱞᱟᱣ ᱫᱟᱲᱮᱭᱟᱜᱼᱟ ᱥᱮ ᱠᱮᱥ ᱫᱟᱲᱮᱭᱟᱜ ᱟᱢ, ᱟᱨ ᱩᱱᱠᱩᱢ ᱡᱷᱩᱞᱟᱹᱣ ᱫᱟᱲᱮᱭᱟᱠᱚᱣᱟ, ᱱᱚᱣᱟ ᱠᱟᱛᱷᱟ ᱯᱩᱞᱤᱥ ᱯᱨᱚᱥᱟᱥᱚᱱ ᱜᱮ ᱱᱟᱦᱟᱜ ᱱᱩᱭ ᱵᱩᱫᱽᱫᱷᱤ ᱡᱩᱠᱛᱤ ᱠᱚ ᱮᱢᱟᱣᱟᱭ ᱠᱟᱱᱟ᱾ ᱟᱫᱚ ᱱᱩᱭᱟᱜ ᱠᱟᱦᱱᱟ ᱫᱚ ᱦᱩᱭᱩᱜ ᱠᱟᱱᱟ ᱜᱟᱛᱮ ᱠᱚ, ᱡᱮ ᱵᱚᱞᱮ ᱤᱧ ᱨᱮᱱ ᱵᱟᱹᱦᱩ ᱠᱩᱲᱤ ᱠᱟᱱᱟᱭ, ᱪᱮᱫᱟᱜ ᱤᱧ ᱠᱮᱥᱮᱭᱟ? ᱥᱮ ᱤᱧ ᱨᱮᱱ ᱵᱟᱹᱦᱩ ᱠᱩᱲᱤ ᱨᱮᱱ ᱟᱡ ᱵᱟ ᱟᱡ ᱜᱚᱜᱚ ᱡᱟᱦᱟᱸᱭ ᱯᱷᱮᱢᱤᱞᱤ ᱢᱮᱱᱟᱜ ᱠᱚᱣᱟ, ᱤᱧ ᱫᱚ ᱵᱟᱹᱧ ᱠᱮᱥ ᱠᱚᱣᱟ, ᱠᱮᱥ ᱥᱮᱫ ᱫᱚ ᱵᱟᱹᱧ ᱪᱟᱞᱟᱜᱼᱟ᱾ ᱡᱟᱦᱟᱸ ᱞᱮᱠᱟ ᱥᱟᱹᱜᱟᱹᱭ ᱢᱮᱱᱟᱜ ᱛᱟᱹᱞᱤᱧᱟ ᱱᱟᱦᱟᱜ ᱱᱚᱝᱠᱟ ᱜᱮ ᱛᱟᱦᱮᱸ ᱦᱚᱪᱚᱣᱟᱱ ᱜᱮ ᱢᱟ, ᱟᱨ ᱱᱚᱝᱠᱟ ᱜᱮ ᱡᱮᱢᱚᱱ ᱞᱤᱧ ᱛᱟᱦᱮᱱ ᱢᱟ᱾ ᱛᱮᱦᱮᱧ ᱢᱤᱫ ᱵᱟᱨ ᱫᱤᱱ ᱠᱚ ᱟᱴᱠᱟᱣ ᱠᱟᱫᱮᱭᱟ, ᱟᱴᱠᱟᱣ ᱠᱟᱛᱮ ᱪᱤᱠᱟᱭᱱᱟ? ᱢᱤᱫ ᱫᱤᱱ ᱵᱟᱝ ᱢᱤᱫ ᱫᱤᱱ ᱟᱥᱚᱞ ᱟᱨᱦᱚᱸ ᱢᱤᱫ ᱫᱤᱱ ᱞᱤᱧ ᱧᱟᱯᱟᱢ ᱨᱩᱣᱟᱹᱲᱚᱜᱼᱟ, ᱢᱤᱫᱴᱟᱝ ᱟᱥᱟ ᱢᱮᱱᱟᱜ ᱛᱟᱭᱟ, ᱱᱚᱝᱠᱟ ᱱᱩᱭ ᱠᱚᱲᱟᱣᱟᱜ ᱢᱚᱱ ᱨᱮ ᱵᱩᱡᱷᱟᱹᱜ ᱠᱟᱱᱟ᱾ ᱥᱮ ᱪᱮᱫ ᱮᱢ ᱢᱮᱱᱫᱟ ᱵᱚᱭᱦᱟ? ᱦᱮᱸ, ᱱᱚᱝᱠᱟ ᱜᱮ᱾ ᱢᱟᱱᱮ ᱛᱤᱦᱤᱧ ᱜᱟᱯᱟ ᱱᱟᱦᱞᱮ ᱠᱚ ᱟᱴᱠᱟᱣ ᱠᱟᱫᱮᱭᱟ᱾ ᱛᱚᱞ ᱠᱟᱛᱮ ᱫᱚ ᱱᱟᱦᱟᱜ ᱵᱟᱝᱠᱚ ᱫᱚᱦᱚ ᱠᱟᱫᱮᱭᱟ, ᱚᱠᱟ ᱦᱤᱞᱳᱜ ᱚᱠᱟ ᱵᱟᱝ ᱚᱠᱟ ᱦᱤᱞᱳᱜ ᱱᱩᱭ ᱵᱟᱨᱦᱮ ᱩᱰᱩᱠᱚᱜᱼᱟ, ᱟᱨ ᱥᱟᱶᱛᱮ ᱧᱟᱯᱟᱢ ᱦᱚᱸᱠᱤᱱ ᱧᱟᱯᱟᱢᱚᱜ ᱜᱮᱭᱟ᱾ ᱛᱚ ᱯᱮ ᱵᱩᱡᱷᱟᱹᱣ ᱫᱟᱲᱮᱭᱟᱜ ᱠᱟᱱᱟ, ᱱᱩᱭ ᱠᱚᱲᱟᱣᱟᱜ ᱢᱚᱱ ᱨᱮ ᱤᱱᱟᱹᱜ ᱜᱟᱱ ᱵᱤᱥᱥᱟᱹᱥ ᱥᱮ ᱯᱟᱹᱛᱭᱟᱹᱣ ᱩᱱᱤ ᱵᱟᱹᱦᱩ ᱠᱩᱲᱤ ᱪᱮᱛᱟᱱ ᱨᱮ ᱢᱮᱱᱟᱜ ᱛᱟᱭᱟ ᱜᱟᱛᱮ ᱠᱚ, ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ, ᱡᱟᱵ ᱛᱷᱟᱱᱟ ᱨᱮᱱᱟᱜ ᱠᱮᱥ ᱠᱟᱹᱯᱷᱟᱹᱞᱤᱭᱟᱹ ᱡᱟᱦᱟᱸ ᱪᱟᱞᱟᱜ ᱛᱟᱠᱚᱣᱟ ᱥᱮ ᱡᱟᱦᱟᱱᱟᱜ ᱢᱟᱢᱞᱟ ᱪᱟᱞᱟᱜ ᱛᱟᱠᱚᱣᱟ ᱥᱮ ᱜᱷᱚᱴᱚᱱᱟ ᱪᱟᱞᱟᱜ ᱛᱟᱠᱚᱣᱟ, ᱚᱵᱚᱥᱥᱳᱭ ᱱᱤᱦᱟᱹᱛᱤ ᱟᱞᱮ ᱨᱤᱯᱳর্ᱴᱟᱨ ᱠᱚᱢ ᱵᱟᱲᱟᱭ ᱦᱚᱪᱚ ᱞᱮᱭᱟ, ᱱᱚᱝᱠᱟ ᱜᱮ ᱥᱮ ᱵᱟᱝᱟ? ᱦᱮᱸ, ᱵᱟᱲᱟᱭ ᱦᱚᱪᱚ ᱯᱮᱭᱟᱹᱧ ᱟᱯᱮ᱾ ᱥᱟᱱᱟᱢ ᱠᱤᱪᱷᱩ ᱰᱤᱴᱮᱞᱥ ᱵᱷᱟᱵᱮ ᱯᱮ ᱵᱩᱡᱷᱟᱹᱣ ᱠᱮᱫᱟ, ᱪᱮᱫ ᱠᱟᱱᱟ ᱵᱟᱝ ᱠᱟᱱᱟ ᱢᱟᱢᱞᱟ, ᱥᱟᱱᱟᱢ ᱠᱤᱪᱷᱩ ᱯᱮ ᱵᱟᱲᱟᱭ ᱠᱮᱫᱟ᱾ ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾